ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱᱟ 8 ᱛᱟᱹᱨᱤᱠᱷ᱾ ᱛᱮᱦᱮᱧ 8 ᱛᱟᱹᱨᱤᱠᱷ ᱵᱟᱭ ᱜᱤᱫᱽᱨᱟᱹ ᱠᱚ? ᱵᱟᱲᱟᱭᱟ ᱯᱮ ᱥᱮ ᱵᱟᱝ? ᱦᱮᱸ, ᱛᱮᱦᱮᱧᱟᱜ ᱰᱮᱴ ᱦᱩᱭᱩᱜ ᱠᱟᱱ ᱛᱟᱦᱮᱱᱟ 8 ᱛᱟᱹᱨᱤᱠᱷ, 8/11/2024᱾ ᱟᱨ ᱱᱤᱛᱚᱜᱟᱜ ᱴᱟᱭᱤᱢ ᱦᱩᱭᱩᱜ ᱠᱟᱱᱟ 3ᱴᱟ ᱦᱩᱭᱮᱱᱟ᱾ ᱛᱚ 3ᱴᱟ ᱨᱮᱱᱟᱜ ᱵᱞᱚᱜ ᱵᱚ ᱥᱴᱟᱨᱴ ᱮᱫᱟ ᱵᱚ᱾ ᱟᱨ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱟᱹᱰᱤ ᱱᱟᱯᱟᱭ ᱨᱮᱜᱮ ᱢᱮᱱᱟᱹᱧᱟ᱾ ᱟᱨ ᱚᱱᱟ ᱯᱟᱹᱪᱷᱞᱟᱹ ᱯᱟᱦᱴᱟ ᱨᱮ ᱡᱟᱦᱟᱸ ᱯᱮ ᱧᱮᱞᱟᱢᱮᱜᱼᱟ, ᱱᱚᱣᱟ ᱫᱚ ᱤᱧ ᱢᱟᱨᱟᱝᱵᱟ ᱛᱟᱠᱚ ᱚᱲᱟᱜ᱾ ᱩᱱᱤ ᱵᱤᱨᱚ ᱟᱹᱜᱩ ᱨᱮᱭᱟᱜ ᱱᱮ, ᱩᱱᱤ ᱱᱚᱰᱮ ᱵᱤᱨᱚ ᱛᱟᱠᱚ ᱚᱲᱟᱜ ᱚᱱᱟ ᱫᱚ᱾ ᱟᱨ ᱱᱚᱱᱛᱮ ᱨᱮ ᱱᱩᱠᱩ ᱜᱤᱫᱽᱨᱟᱹ ᱠᱚᱠᱚ ᱠᱷᱮᱞ ᱵᱟᱲᱟᱭᱮᱫᱼᱟ ᱠᱚ᱾ ᱪᱮᱫ ᱯᱮ ᱠᱷᱮᱞ ᱠᱟᱱᱟ? ᱴᱨᱟᱠᱴᱟᱨ᱾ ᱩᱠᱩᱨᱮᱱ ᱴᱨᱟᱠᱴᱚᱨ ᱛᱟᱯᱮ, ᱫᱮᱠᱷᱟᱣ ᱯᱮ ᱥᱮ᱾ ᱦᱮᱸ? ᱚᱠᱚᱭᱟᱜ ᱴᱨᱟᱠᱴᱚᱨ ᱠᱟᱱᱟ? ᱵᱤᱥᱱᱩ᱾ ᱵᱤᱥᱱᱩ ᱫᱚ ᱚᱠᱚᱭ? ᱵᱤᱥᱱᱩ ᱢᱟᱨᱰᱤ᱾ ᱵᱤᱥᱱᱩ ᱢᱟᱨᱰᱤ᱾ ᱟᱢ ᱫᱚ ᱪᱤᱞᱤ? ᱟᱢ ᱫᱚ ᱵᱤᱨᱚ ᱢᱟᱨᱰᱤ᱾ ᱟᱢ ᱵᱟᱵᱟᱣᱟᱜ ᱧᱩᱛᱩᱢ ᱪᱮᱫ? ᱯᱷᱟᱱᱴᱩᱥ᱾ ᱳ ᱵᱟᱵᱟ ᱨᱮ, ᱟᱢ ᱵᱟᱵᱟ ᱫᱚ ᱯᱷᱟᱱᱴᱩᱥ᱾ ᱟᱨ ᱱᱩᱭ ᱫᱚ ᱱᱚᱛᱮ ᱨᱮ ᱪᱮᱫ ᱛᱟᱢ ᱧᱩᱛᱩᱢ ᱭᱟ? ᱠᱩᱱᱟᱹᱢᱤ᱾ ᱦᱮᱸ, ᱠᱩᱱᱟᱹᱢᱤ ᱫᱤᱫᱤ ᱱᱩᱭ ᱫᱚ᱾ ᱛᱚ ᱱᱤᱛ ᱱᱟᱦᱟᱜ ᱵᱞᱚᱜ ᱵᱚ ᱥᱴᱟᱨᱴ ᱮᱫᱟ ᱵᱚ᱾ ᱟᱨ ᱱᱩᱠᱩ ᱜᱤᱫᱽᱨᱟᱹ ᱠᱚ ᱱᱚᱰᱮ ᱠᱚ ᱠᱷᱮᱞ ᱵᱟᱲᱟᱭᱮᱫᱼᱟ, ᱚᱱᱟᱛᱮ ᱱᱚᱰᱮᱧ ᱦᱮᱡ ᱞᱮᱱᱟ, ᱧᱮᱞ ᱵᱟᱲᱟ ᱤᱫᱤᱭᱮᱫ ᱠᱚᱣᱟᱧ ᱪᱮᱫ ᱠᱚᱠᱚ ᱪᱤᱠᱟᱹᱭᱮᱫ ᱛᱟᱦᱮᱸᱫ᱾ ᱟᱨ ᱚᱠᱚᱭᱟᱜ ᱪᱚ ᱴᱨᱟᱠᱴᱚᱨ ᱠᱷᱟᱨᱟᱯ ᱟᱠᱟᱱ ᱛᱟᱭᱟ ᱵᱟᱭᱟ? ᱵᱤᱥᱱᱩᱣᱟᱜ᱾ ᱦᱚᱸ, ᱱᱚᱛᱮ ᱨᱮ ᱠᱷᱮᱞ ᱵᱟᱲᱟᱭ ᱯᱮ, ᱟᱞᱚᱯᱮ ᱛᱟᱯᱟᱢᱟ, ᱦᱳᱭ᱾ ᱦᱳᱭ, ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱫᱟᱵᱟᱣ ᱠᱟᱱᱟ᱾ ᱚᱠᱟᱨᱮ ᱫᱟᱵᱟᱣ ᱠᱟᱱᱟ? ᱫᱟᱵᱟᱜ ᱠᱟᱱᱟ᱾ ᱩᱠᱩᱨ ᱚᱠᱟᱨᱮ ᱫᱟᱵᱟᱜ ᱠᱟᱱᱟ? ᱠᱷᱟᱹᱞᱤ ᱜᱮ ᱰᱟᱞᱟ ᱠᱚ ᱠᱷᱩᱞᱟᱹ ᱪᱟᱵᱟ ᱟᱠᱟᱫᱼᱟ᱾ ᱚᱠᱚᱭ ᱚᱱᱠᱟ ᱴᱤᱠᱞᱤ ᱟᱠᱟᱫ ᱢᱮ? ᱦᱮᱸ? ᱵᱤᱥᱱᱩ ᱱᱤᱡᱮ ᱜᱮ᱾ ᱟᱡ ᱜᱮ? ᱠᱩᱲᱤ ᱞᱮᱠᱟᱢ ᱴᱤᱠᱞᱤᱭᱮᱱ ᱫᱚ᱾ ᱦᱮᱸ, ᱵᱚᱰᱟᱢ ᱵᱩᱰᱷᱤ ᱞᱮᱠᱟᱢ ᱴᱤᱠᱞᱤᱭᱮᱱ᱾ ᱱᱚᱣᱟ ᱜᱮ ᱟᱹᱰᱤ ᱢᱟᱨᱟᱝ ᱴᱤᱠᱞᱤ ᱮᱱᱟ᱾ ᱪᱮᱫ? ᱵᱤᱨᱚ ᱱᱮ ᱦᱩᱰᱤᱧ ᱴᱤᱠᱞᱤ ᱠᱟᱱᱟ ᱱᱚᱣᱟ᱾ ᱚ, ᱵᱤᱨᱚ ᱦᱚᱸ ᱴᱤᱠᱞᱤ ᱠᱟᱱᱟ᱾ ᱦᱮᱸ, ᱱᱤᱡᱮ᱾ ᱤᱥ, ᱚ, ᱴᱷᱤᱠ ᱜᱮᱭᱟ᱾